ᱰᱚᱵᱚᱜ ᱡᱚᱦᱟᱨ ᱡᱚᱦᱟᱨ ᱜᱮ ᱥᱟᱱᱟᱢ ᱵᱚᱭᱦᱟ ᱢᱤᱥᱤ ᱠᱚᱜᱮ᱾ ᱤᱧ ᱵᱩᱫᱷᱞᱟᱞ ᱠᱤᱥᱠᱩ, ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ, ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱱᱮᱦᱚᱨ ᱢᱮᱱᱟᱜᱼᱟ, ᱟᱨ ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱠᱟᱛᱮ ᱦᱚᱸ ᱵᱮᱞ ᱜᱷᱟᱱᱴᱤ ᱫᱟᱵᱟᱣ ᱫᱚ ᱟᱞᱚᱵᱚᱱ ᱦᱤᱲᱤᱧ ᱛᱟᱵᱚᱱᱟ, ᱟᱨ ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱚᱫᱚᱨᱚᱜ ᱢᱟ᱾ ᱟᱨ ᱚᱱᱟᱛᱮ ᱥᱟᱵᱥᱠᱨᱟᱭᱤᱵ ᱠᱟᱛᱮ ᱦᱚᱸ ᱵᱮᱞ ᱜᱷᱟᱱᱴᱤ ᱫᱟᱵᱟᱣ ᱫᱚ ᱟᱞᱚᱵᱚᱱ ᱦᱤᱲᱤᱧ ᱛᱟᱵᱚᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱟᱯᱮ ᱡᱩᱫᱤ ᱵᱷᱟᱜᱽ ᱤᱫᱤ ᱢᱮᱱᱟᱜ ᱢᱚᱱᱮ ᱠᱷᱟᱡ, ᱟᱞᱮᱭᱟᱜ ᱱᱤᱭᱟᱹ ᱦᱳᱣᱟᱴᱥᱮᱯ ᱱᱚᱢᱵᱚᱨ ᱨᱮ ᱟᱯᱱᱟᱨᱟᱜ ᱥᱮᱨᱮᱧ ᱵᱷᱤᱰᱤᱭᱳ ᱨᱮᱠᱚᱨᱰ ᱠᱟᱛᱮ, ᱟᱨ ᱱᱤᱭᱟᱹ ᱡᱷᱮᱸᱴ ᱢᱟᱹᱦᱱᱟᱹ ᱨᱮᱱᱟᱜ 30 ᱠᱚᱛᱮ ᱵᱷᱤᱛᱨᱤ ᱛᱮ ᱟᱯᱱᱟᱨᱟᱜ ᱥᱮᱨᱮᱧ ᱵᱷᱤᱰᱤᱭᱳ ᱨᱮᱠᱚᱨᱰ ᱠᱟᱛᱮ ᱠᱩᱞ ᱫᱟᱲᱮᱭᱟᱜᱼᱟ ᱯᱮ ᱟᱞᱮ ᱦᱳᱣᱟᱴᱥᱮᱯ ᱱᱚᱢᱵᱚᱨ ᱨᱮ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱥᱯᱚᱱᱥᱚᱨ ᱠᱟᱛᱮ ᱜᱚᱲᱚ ᱠᱚ ᱮᱢ ᱠᱟᱜ ᱵᱚᱱᱟ ᱵᱚᱭᱦᱟ ᱠᱚ᱾ ᱯᱨᱚᱛᱷᱚᱢ ᱯᱩᱨᱚᱥᱠᱟᱨ ᱫᱚ ᱠᱩᱵᱨᱟᱡᱽ ᱦᱟᱸᱥᱫᱟ, ᱵᱟᱨᱫᱚᱥᱤ ᱜᱟᱶᱯᱟᱞᱤᱠᱟ 1, ᱨᱟᱡᱽᱜᱚᱲ ᱡᱷᱟᱯᱟ ᱠᱷᱚᱱ᱾ ᱚᱱᱠᱟ ᱜᱮ ᱫᱚᱥᱟᱨ ᱯᱩᱨᱚᱥᱠᱟᱨ ᱫᱚ ᱥᱟᱜᱟᱨ ᱦᱟᱸᱥᱫᱟ, ᱡᱷᱟᱯᱟ ᱜᱟᱶᱯᱟᱞᱤᱠᱟ 6, ᱡᱟᱹᱴᱤ ᱡᱷᱟᱯᱟ ᱠᱷᱚᱱ᱾ ᱚᱱᱠᱟ ᱜᱮ ᱛᱮᱥᱟᱨ ᱯᱩᱨᱚᱥᱠᱟᱨ ᱫᱚ ᱨᱟᱡᱚᱱ ᱦᱟᱸᱥᱫᱟ, ᱦᱚᱞᱫᱤᱵᱟᱨᱤ ᱜᱟᱶᱯᱟᱞᱤᱠᱟ ᱜᱳᱞᱰᱟᱯ ᱡᱷᱟᱯᱟ ᱠᱷᱚᱱ᱾ ᱟᱹᱰᱤ ᱟᱹᱰᱤ ᱟᱭᱢᱟ ᱥᱟᱨᱦᱟᱣ ᱵᱚᱭᱦᱟ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱥᱯᱚᱱᱥᱚᱨ ᱜᱚᱲᱚ ᱮᱢ ᱠᱟᱜ ᱞᱟᱹᱜᱤᱫ ᱛᱮ ᱥᱟᱱᱟᱢ ᱟᱹᱰᱤ ᱟᱹᱰᱤ ᱟᱭᱢᱟ ᱥᱟᱨᱦᱟᱣ᱾ ᱟᱨ ᱤᱧᱟᱹᱜ ᱯᱟᱦᱴᱟ ᱠᱷᱚᱱ ᱦᱚᱸ ᱟᱹᱰᱤ ᱟᱹᱰᱤ ᱟᱭᱢᱟ ᱥᱟᱨᱦᱟᱣ ᱵᱚᱭᱦᱟ ᱠᱚ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱳᱭᱞᱳ ᱪᱚᱨᱚᱱ ᱨᱮᱱᱟᱜ ᱵᱷᱤᱰᱤᱭᱳ ᱱᱚᱢᱵᱚᱨ 1 ᱠᱷᱚᱱ ᱵᱷᱤᱰᱤᱭᱳ ᱱᱚᱢᱵᱚᱨ 23 ᱫᱷᱟᱹᱵᱤᱡ ᱟᱞᱮᱭᱟᱜ ᱤᱭᱩᱴᱩᱵᱽ ᱪᱮᱱᱮᱞ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱟᱯᱞᱳᱰ ᱦᱩᱭ ᱥᱟᱹᱛ ᱠᱟᱱᱟ᱾ ᱥᱟᱱᱟᱢ ᱠᱚᱴᱷᱮᱱ ᱱᱮᱦᱚᱨ ᱨᱮᱱᱟᱜ ᱧᱮᱞ ᱛᱟᱵᱚᱱ ᱯᱮ᱾ ᱟᱨ ᱱᱤᱛᱚᱜ ᱵᱚᱱ ᱧᱮᱞᱟ ᱵᱷᱤᱰᱤᱭᱳ ᱱᱚᱢᱵᱚᱨ 24, ᱡᱟᱦᱟᱸᱭ ᱫᱚᱭ ᱥᱮᱨᱮᱧ ᱠᱮᱫᱟ ᱡᱷᱟᱯᱟ ᱜᱟᱶᱯᱟᱞᱤᱠᱟ 2 ᱥᱩᱜᱚᱯᱟᱛᱷᱟᱱ ᱠᱷᱚᱱ ᱵᱟᱵᱩᱨᱟᱢ ᱴᱩᱰᱩ᱾ ᱦᱮᱸ, ᱢᱟ ᱛᱚᱵᱮ ᱵᱤᱱᱟᱹ ᱵᱤᱞᱚᱢ ᱛᱮᱵᱚᱱ ᱧᱮᱞ ᱛᱟᱭᱟ ᱟᱨ ᱱᱤᱭᱟᱹ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱧ ᱵᱟᱵᱩᱨᱟᱢ ᱴᱩᱰᱩ ᱥᱮᱫ ᱠᱷᱚᱱ ᱡᱚᱛᱚ ᱠᱚᱜᱮ ᱡᱚᱦᱟᱨ ᱡᱚᱦᱟᱨ᱾ ᱟᱢ ᱫᱚ ᱚᱠᱚᱭ ᱡᱩᱜᱤ ᱫᱤᱥᱚᱢᱮᱢ ᱫᱟᱬᱟᱱᱟ, ᱛᱚ ᱠᱟᱞᱤᱠᱟ ᱡᱩᱜᱤ, ᱛᱚ ᱠᱟᱞᱤᱠᱟ ᱡᱩᱜᱤ ᱞᱟᱞᱮᱨ ᱜᱟᱢᱪᱷᱟ᱾ ᱟᱢ ᱫᱚ ᱚᱠᱚᱭ ᱡᱩᱜᱤ ᱫᱤᱥᱚᱢᱮᱢ ᱫᱟᱬᱟᱱᱟ, ᱛᱚ ᱠᱟᱞᱤᱠᱟ ᱡᱩᱜᱤ, ᱛᱚ ᱠᱟᱞᱤᱠᱟ ᱡᱩᱜᱤ ᱞᱟᱞᱮᱨ ᱜᱟᱢᱪᱷᱟ᱾ ᱰᱟᱹᱨᱤ ᱢᱟ ᱡᱟᱹᱱᱩ ᱢᱟᱱᱮ, ᱥᱟᱠᱟᱢ ᱢᱟ ᱞᱤᱞᱤ ᱵᱤᱪᱤ, ᱵᱟᱦᱟ ᱞᱮᱱᱤ ᱠᱷᱟᱱ ᱡᱩᱫᱤ, ᱵᱟᱦᱟ ᱞᱮᱱᱤ ᱠᱷᱟᱱ ᱡᱩᱫᱤ ᱞᱟᱞᱮᱨ ᱜᱟᱢᱪᱷᱟ᱾ ᱰᱟᱹᱨᱤ ᱢᱟ ᱡᱟᱹᱱᱩ ᱢᱟᱱᱮ, ᱥᱟᱠᱟᱢ ᱢᱟ ᱞᱤᱞᱤ ᱵᱤᱪᱤ, ᱵᱟᱦᱟ ᱞᱮᱱᱤ ᱠᱷᱟᱱ ᱡᱩᱫᱤ, ᱵᱟᱦᱟ ᱞᱮᱱᱤ ᱠᱷᱟᱱ ᱡᱩᱫᱤ ᱞᱟᱞᱮᱨ ᱜᱟᱢᱪᱷᱟ᱾ ᱟᱢ ᱫᱚ ᱚᱠᱚᱭ ᱡᱩᱜᱤ ᱫᱤᱥᱚᱢᱮᱢ ᱫᱟᱬᱟᱱᱟ, ᱛᱚᱠᱟ ᱞᱮᱠᱟ ᱡᱩᱜᱤ, ᱛᱚᱠᱟ ᱞᱮᱠᱟ ᱡᱩᱜᱤ ᱞᱟᱞᱮᱨ ᱜᱟᱢᱪᱷᱟ᱾ ᱰᱟᱹᱨ ᱢᱟᱡᱽᱱᱩ ᱢᱟᱱᱮ ᱥᱟᱠᱟᱢ ᱢᱟ ᱞᱤᱞᱤ ᱵᱤᱪᱤ, ᱵᱟᱦᱟ ᱞᱮᱱᱤ ᱠᱷᱟᱱ ᱡᱩᱫᱤ, ᱵᱟᱦᱟ ᱞᱮᱱᱤ ᱠᱷᱟᱱ ᱡᱩᱫᱤ ᱞᱟᱞᱮᱨ ᱜᱟᱢᱪᱷᱟ᱾ ᱰᱟᱹᱨ ᱢᱟᱡᱽᱱᱩ ᱢᱟᱱᱮ ᱥᱟᱠᱟᱢ ᱢᱟ ᱞᱤᱞᱤ ᱵᱤᱪᱤ, ᱵᱟᱦᱟ ᱞᱮᱱᱤ ᱠᱷᱟᱱ ᱡᱩᱫᱤ, ᱵᱟᱦᱟ ᱞᱮᱱᱤ ᱠᱷᱟᱱ ᱡᱩᱫᱤ ᱞᱟᱞᱮᱨ ᱜᱟᱢᱪᱷᱟ᱾ ᱰᱟᱹᱨ ᱢᱟᱡᱽᱱᱩ ᱢᱟᱱᱮ ᱥᱟᱠᱟᱢ ᱢᱟ ᱞᱤᱞᱤ ᱵᱤᱪᱤ, ᱵᱟᱦᱟ ᱞᱮᱱᱤ ᱠᱷᱟᱱ ᱡᱩᱫᱤ, ᱵᱟᱦᱟ ᱞᱮᱱᱤ ᱠᱷᱟᱱ ᱡᱩᱫᱤ ᱞᱟᱞᱮᱨ ᱜᱟᱢᱪᱷᱟ᱾ ᱟᱫᱚ ᱥᱟᱱᱟᱢ ᱠᱚᱜᱮ ᱪᱮᱫ ᱞᱮᱠᱟ ᱵᱚᱱ ᱵᱩᱡᱷᱟᱹᱣ ᱠᱮᱫᱟ ᱱᱤᱭᱟᱹ ᱥᱮᱨᱮᱧ ᱵᱷᱤᱰᱤᱭᱳ? ᱟᱥᱟ ᱵᱷᱚᱨᱥᱟ ᱢᱮᱱᱟᱜᱼᱟ ᱢᱚᱡᱽ ᱜᱮᱵᱚᱱ ᱵᱩᱡᱷᱟᱹᱣ ᱠᱮᱫᱟ ᱡᱟᱹᱱᱤᱡ᱾ ᱟᱫᱚ ᱤᱧ ᱦᱚᱸ ᱚᱱᱛᱚᱨ ᱢᱚᱱᱮ ᱠᱷᱚᱱ ᱢᱚᱡᱽ ᱜᱤᱧ ᱵᱩᱡᱷᱟᱹᱣ ᱠᱮᱫᱟ᱾ ᱟᱯᱱᱟᱨᱟᱜ ᱵᱤᱪᱟᱹᱨ ᱦᱚᱸ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱡᱩᱫᱤ ᱟᱯᱮ ᱦᱚᱸ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱷᱟᱜᱽ ᱤᱫᱤ ᱢᱮᱱᱟᱜ ᱵᱚᱱ ᱠᱷᱟᱡ, ᱟᱞᱮᱭᱟᱜ ᱦᱳᱣᱟᱴᱥᱮᱯ ᱱᱟᱢᱵᱟᱨ ᱨᱮ ᱟᱯᱱᱟᱨᱟᱜ ᱥᱮᱨᱮᱧ ᱵᱷᱤᱰᱤᱭᱳ ᱨᱮᱠᱚᱨᱰ ᱠᱟᱛᱮ ᱱᱤᱭᱟᱹ ᱡᱷᱮᱸᱴ ᱢᱟᱹᱦᱱᱟᱹ ᱨᱮᱱᱟᱜ 30 ᱠᱚᱛᱮ ᱵᱷᱤᱛᱨᱤ ᱛᱮ ᱟᱯᱱᱟᱨᱟᱜ ᱵᱷᱤᱰᱤᱭᱳ ᱨᱮᱠᱚᱨᱰ ᱠᱟᱛᱮ ᱯᱮ ᱟᱞᱮᱭᱟᱜ ᱦᱳᱣᱟᱴᱥᱮᱯ ᱱᱟᱢᱵᱟᱨ ᱯᱮ ᱠᱩᱞ ᱫᱟᱲᱮᱭᱟᱜᱼᱟ᱾ ᱟᱨ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱱᱟᱣᱟ ᱜᱮᱵᱚᱱ ᱡᱚᱲᱟᱣ ᱠᱟᱱ ᱠᱷᱟᱡ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱠᱟᱛᱮ ᱥᱟᱵᱥᱠᱨᱟᱭᱤᱵ ᱠᱟᱛᱮ ᱥᱟᱭᱤᱰ ᱨᱮᱱᱟᱜ ᱵᱮᱞ ᱜᱷᱟᱱᱴᱤ ᱦᱚᱸ ᱫᱟᱵᱟᱣ ᱫᱚ ᱟᱞᱚᱵᱚᱱ ᱦᱤᱲᱤᱧ ᱛᱟᱵᱚᱱᱟ᱾ ᱟᱥᱟ ᱵᱷᱚᱨᱥᱟ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱨᱚᱛᱮᱠ ᱵᱷᱟᱜᱽ ᱵᱷᱟᱜᱽ ᱟᱯᱮ ᱠᱚ ᱴᱷᱮᱱ ᱥᱮᱴᱮᱨᱚᱜ ᱢᱟ᱾ ᱚᱱᱟᱛᱮ ᱥᱟᱵᱥᱠᱨᱟᱭᱤᱵ ᱠᱟᱛᱮ ᱵᱮᱞ ᱜᱷᱟᱱᱴᱤ ᱫᱟᱵᱟᱣ ᱫᱚ ᱟᱞᱚᱵᱚᱱ ᱦᱤᱲᱤᱧᱟ᱾ ᱡᱚᱦᱟᱨ ᱜᱮ᱾